ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱥᱤᱫᱩ ᱠᱟᱹᱱᱦᱩ ᱢᱩᱴᱷᱟᱹᱱ ᱰᱟᱠ ᱴᱤᱠᱤᱴ ᱫᱚ ᱚᱠᱚᱭ ᱦᱚᱛᱮᱡ ᱛᱮ ᱥᱟᱨ ᱥᱟᱹᱜᱩᱱ ᱞᱮᱱᱟ ᱟᱨ ᱚᱠᱟ ᱥᱟᱞ ᱨᱮ? ᱛᱮᱞᱟ, ᱚᱴᱚᱞ ᱵᱤᱦᱟᱨᱤ ᱵᱟᱡᱽᱯᱮᱭᱤ, 6 ᱮᱯᱨᱤᱞ 2002 ᱥᱟᱞ ᱨᱮ᱾ ᱵᱷᱟᱨᱚᱛ ᱥᱚᱨᱠᱟᱨ ᱥᱟᱱᱛᱟᱞᱤ ᱯᱟᱹᱨᱥᱤ ᱤᱨᱟᱹᱞ ᱟᱱᱟᱜ ᱛᱷᱟᱨ ᱨᱮ ᱥᱮᱞᱮᱫ ᱠᱮᱫ ᱡᱚᱦᱚᱜ ᱟᱨ ᱪᱮᱫ ᱪᱮᱫ ᱯᱟᱹᱨᱥᱤ ᱥᱮᱞᱮᱫ ᱞᱮᱱᱟ? ᱛᱮᱞᱟ, ᱵᱳᱰᱳ, ᱰᱳᱜᱽᱨᱤ, ᱢᱚᱭᱛᱷᱚᱞᱤ, ᱱᱚᱣᱟ ᱯᱮᱭᱟ ᱯᱟᱹᱨᱥᱤ ᱥᱮᱞᱮᱫ ᱞᱮᱱᱟ᱾ ᱥᱟᱦᱤᱛᱛᱚ ᱮᱠᱟᱰᱮᱢᱤ ᱱᱚᱣᱟ ᱫᱤᱞᱞᱤ ᱠᱷᱚᱱ ᱡᱩᱣᱟᱹᱱ ᱠᱚ ᱞᱟᱹᱜᱤᱫ ᱥᱟᱱᱛᱟᱲᱤ ᱛᱮ ᱥᱟᱶᱦᱮᱫ ᱥᱤᱨᱯᱟᱹ ᱫᱚ ᱛᱤᱥ ᱠᱷᱚᱱ ᱮᱦᱚᱵ ᱟᱠᱟᱱᱟ? ᱛᱮᱞᱟ, 2011 ᱥᱟᱞ ᱠᱷᱚᱱ ᱮᱛᱚᱦᱚᱵ ᱟᱠᱟᱱᱟ᱾ ᱱᱮᱠᱥᱴ ᱠᱚᱥᱪᱮᱱ, ᱥᱟᱱᱛᱟᱞᱤ ᱯᱟᱹᱨᱥᱤ ᱫᱚ ᱛᱤᱱᱟᱹᱜ ᱨᱮ ᱦᱟᱹᱴᱤᱧ ᱜᱟᱱᱚᱜᱼᱟ? ᱛᱮᱞᱟ, ᱵᱟᱨ ᱨᱮ ᱦᱟᱹᱴᱤᱧ ᱜᱟᱱᱚᱜᱼᱟ, ᱢᱤᱫ ᱫᱚ ᱨᱚᱲ ᱯᱟᱹᱨᱥᱤ, ᱵᱟᱨ ᱫᱚ ᱚᱞ ᱯᱟᱹᱨᱥᱤ᱾ ᱟᱠᱟᱥᱵᱟᱱᱤ ᱠᱳᱞᱠᱟᱛᱟ ᱠᱮᱱᱫᱨᱚ ᱠᱷᱚᱱ ᱥᱟᱱᱛᱟᱞᱤ ᱛᱮ ᱛᱟᱨᱟᱥᱤᱧ ᱵᱮᱲᱟ ᱜᱟᱭᱟᱱ ᱥᱟᱯᱲᱟᱣ ᱫᱚ ᱛᱤᱥ ᱠᱷᱚᱱ ᱮᱦᱚᱵ ᱟᱠᱟᱱᱟ? ᱛᱮᱞᱟ, 1981 ᱥᱟᱞ ᱨᱮᱭᱟᱜ ᱰᱤᱥᱮᱢᱵᱚᱨ ᱪᱟᱸᱫᱚ ᱠᱷᱚᱱ ᱮᱦᱚᱵ ᱟᱠᱟᱱᱟ᱾ ᱠᱳᱞᱠᱟᱛᱟ ᱥᱟᱺᱜᱤᱧ ᱧᱮᱱᱮᱞᱚᱢ ᱠᱮᱱᱫᱨᱚ ᱠᱷᱚᱱ ᱥᱟᱱᱛᱟᱞᱤ ᱵᱷᱟᱥᱟ ᱛᱮ ᱛᱤᱥ ᱠᱷᱚᱱ ᱮᱦᱚᱵ ᱟᱠᱟᱱᱟ? ᱛᱮᱞᱟ, 1997 ᱥᱟᱞ 12 ᱟᱜᱚᱥᱴ, ᱥᱟᱯᱲᱮᱫ ᱫᱚ ᱜᱳᱯᱤᱱᱟᱛᱷ ᱥᱚᱨᱮᱱ᱾ ᱤᱱᱟᱹ ᱛᱟᱭᱚᱢ ᱪᱷᱳᱴᱳᱨᱟᱭ ᱫᱮᱥ ᱢᱟᱹᱡᱷᱤᱭᱟᱜ ᱠᱟᱛᱷᱟ ᱯᱩᱛᱷᱤ ᱨᱮᱫᱚ ᱨᱟᱭᱟ ᱥᱚᱨᱮᱱ ᱛᱤᱠᱤᱱ ᱪᱮᱫ ᱠᱚᱠᱤᱱ ᱚᱞ ᱥᱚᱫᱚᱨ ᱟᱠᱟᱫᱟ? ᱛᱮᱞᱟ, 1855 ᱥᱟᱞ ᱨᱮᱱᱟᱜ ᱥᱟᱱᱛᱟᱞ ᱦᱩᱞ ᱨᱮᱱᱟᱜ ᱠᱟᱹᱦᱱᱤ ᱠᱚ ᱟᱨ ᱟᱥᱟᱢ ᱨᱤᱱ ᱥᱟᱱᱛᱟᱞ ᱦᱚᱯᱚᱱᱟᱜ ᱠᱟᱛᱷᱟ ᱠᱚ ᱚᱞ ᱢᱮᱱᱟᱜᱼᱟ᱾ ᱥᱤᱧ ᱵᱤᱨ ᱟᱨ ᱢᱟᱹᱱ ᱵᱤᱨ ᱫᱚ ᱚᱠᱟᱨᱮ ᱢᱮᱱᱟᱜᱼᱟ? ᱛᱮᱞᱟ, ᱯᱩᱨᱩᱞᱤᱭᱟᱹ ᱟᱨ ᱥᱟᱱᱛᱟᱞ ᱯᱚᱨᱜᱚᱱᱟ ᱥᱤᱢᱟᱹ ᱥᱟᱲᱮ ᱥᱩᱨ ᱨᱮ ᱵᱟᱨᱭᱟ ᱵᱩᱨᱩ ᱢᱮᱱᱟᱜᱼᱟ, ᱚᱱᱟ ᱠᱤᱱ ᱜᱮ ᱥᱤᱧ ᱵᱤᱨ ᱟᱨ ᱢᱟᱹᱱ ᱵᱤᱨ ᱠᱚ ᱢᱮᱛᱟᱜ ᱠᱟᱱᱟ᱾ ᱯᱚᱥᱪᱤᱢ ᱵᱟᱝᱞᱟ ᱨᱮ ᱛᱤᱱᱟᱹᱜ ᱜᱚᱴᱟᱝ ᱟᱹᱫᱤᱵᱟᱹᱥᱤ ᱜᱳᱥᱴᱤ ᱢᱮᱱᱟᱜ ᱠᱚᱣᱟ? ᱛᱮᱞᱟ, 38 ᱜᱚᱴᱟᱝ ᱟᱹᱫᱤᱵᱟᱹᱥᱤ ᱜᱳᱥᱴᱤ ᱦᱚᱲ ᱢᱮᱱᱟᱜ ᱠᱚᱣᱟ᱾ ᱠᱩᱠᱞᱤ, ᱠᱳᱞᱠᱟᱛᱟ ᱢᱟᱜ ᱢᱚᱬᱮ ᱛᱷᱟᱱ ᱨᱮ ᱱᱟᱭᱠᱮ ᱞᱮᱠᱟᱛᱮ ᱢᱚᱝᱜᱚᱞ ᱥᱚᱨᱮᱱ ᱛᱤᱠᱤᱱ ᱛᱤᱱᱟᱹᱜ ᱥᱟᱞ ᱨᱮᱠᱤᱱ ᱥᱮᱞᱮᱫ ᱞᱮᱱᱟ? ᱛᱮᱞᱟ, 1857 ᱥᱟᱞ ᱨᱮᱠᱤᱱ ᱥᱮᱞᱮᱫ ᱞᱮᱱᱟ᱾ ᱢᱚᱦᱟᱠᱟᱵᱽᱭᱚ ᱢᱮᱱᱛᱮ ᱪᱮᱫ ᱮᱢ ᱵᱩᱡᱟ? ᱛᱮᱞᱟ, ᱥᱮᱫᱟᱭ ᱱᱟᱜᱟᱢ ᱟᱨ ᱥᱤᱨᱡᱚᱱ ᱜᱷᱚᱴᱚᱱ ᱤᱫᱤ ᱠᱟᱛᱮ ᱠᱟᱵᱽᱭᱚ ᱪᱮ ᱚᱱᱚᱬᱦᱮ ᱞᱮᱠᱟᱛᱮ ᱡᱟᱦᱟᱸ ᱢᱤᱫ ᱢᱟᱨᱟᱝ ᱥᱤᱨᱡᱚᱱ ᱨᱮ ᱛᱮᱛᱮᱫ ᱥᱟᱶᱦᱮᱫ ᱨᱮ ᱩᱯᱨᱩᱢ ᱧᱟᱢᱚᱜᱼᱟ, ᱚᱱᱟᱜᱮ ᱢᱚᱦᱟᱠᱟᱵᱽᱭᱚ ᱫᱚ᱾ ᱥᱟᱹᱨᱤ ᱫᱷᱚᱨᱚᱢ ᱧᱩᱛᱩᱢ ᱫᱚ ᱚᱠᱟ ᱠᱷᱚᱱ ᱦᱮᱡ ᱟᱠᱟᱱᱟ? ᱛᱮᱞᱟ, ᱟᱹᱜᱤᱞ ᱦᱟᱯᱲᱟᱢ ᱠᱚ ᱢᱩᱦᱤᱢ ᱨᱮᱠᱚ ᱧᱩᱨᱮᱱ ᱠᱷᱟᱱ ᱦᱟᱸᱰᱮ ᱱᱟᱰᱮ ᱠᱚ ᱵᱤᱪᱟᱹᱨ ᱟᱪᱟᱨ ᱞᱮᱫᱟ᱾ ᱢᱩᱪᱟᱹᱫ ᱨᱮᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱠᱟᱛᱷᱟ ᱠᱚ ᱥᱟᱞᱟ ᱜᱚᱴᱟ ᱥᱟᱹᱨᱤ ᱠᱮᱫᱟ᱾ ᱚᱱᱟ ᱥᱟᱹᱨᱤ ᱠᱷᱚᱱ ᱜᱮ ᱫᱷᱚᱨᱚᱢ ᱨᱮᱱᱟᱜ ᱧᱩᱛᱩᱢ ᱠᱚ ᱫᱚᱦᱚ ᱠᱮᱫᱟ ᱥᱟᱹᱨᱤ ᱫᱷᱚᱨᱚᱢ᱾ ᱥᱟᱱᱛᱟᱞ ᱛᱤᱨᱞᱟᱹ ᱦᱚᱯᱚᱱ ᱠᱚ ᱢᱩᱫᱽᱨᱮ ᱯᱩᱭᱞᱩ ᱛᱮ ᱚᱠᱚᱭ ᱛᱤᱨᱞᱟᱹ ᱦᱚᱯᱚᱱ MBBS ᱮ ᱯᱟᱥ ᱞᱮᱫᱟᱭ? ᱛᱮᱞᱟ, ᱚᱞᱠᱟ ᱢᱟᱱᱰᱤ᱾ ᱯᱚᱱᱰᱤᱛ ᱨᱚᱜᱷᱩᱱᱟᱛᱷ ᱢᱩᱨᱢᱩ ᱰᱚᱠᱴᱚᱨᱮᱴ ᱞᱤᱴᱟᱨᱮᱪᱟᱨ ᱫᱚ ᱛᱤᱥ ᱠᱤᱱ ᱧᱟᱢ ᱞᱮᱫᱟ ᱟᱨ ᱚᱠᱟ ᱠᱷᱚᱱ? ᱛᱮᱞᱟ, 8 ᱢᱟᱨᱪ 1952 ᱥᱮᱨᱢᱟ ᱨᱮ ᱨᱟᱸᱪᱤ ᱨᱮᱱᱟᱜ ᱫᱩᱢᱠᱩᱲᱤᱭᱟᱹ ᱨᱮ᱾ ᱵᱷᱟᱨᱚᱛ ᱥᱚᱨᱠᱟᱨ ᱥᱤᱫᱩ ᱠᱟᱹᱱᱦᱩ ᱛᱤᱠᱤᱱᱟᱜ ᱢᱩᱴᱷᱟᱹᱱ ᱰᱟᱠ ᱴᱤᱠᱤᱴ ᱫᱚ ᱛᱤᱥ ᱠᱷᱚᱱ ᱥᱮᱞᱮᱫ ᱠᱮᱫᱟᱭ? ᱛᱮᱞᱟ, 6/4/2002 ᱥᱟᱞ ᱨᱮ ᱞᱟᱹᱜᱩ ᱠᱮᱫᱟᱭ᱾ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱦᱚᱲᱢᱚ ᱢᱩᱴᱷᱟᱹᱱ ᱯᱩᱭᱞᱩ ᱛᱮ ᱚᱠᱟᱨᱮ ᱛᱷᱟᱯᱚᱱ ᱞᱮᱱᱟ? ᱛᱮᱞᱟ, ᱩᱲᱤᱥᱥᱟ ᱯᱚᱱᱚᱛ ᱨᱟᱭᱨᱚᱝ ᱪᱚᱠ ᱨᱮ ᱛᱷᱟᱯᱚᱱ ᱞᱮᱱᱟ 10/2/1989 ᱥᱟᱞ ᱨᱮ᱾ ᱯᱚᱱᱰᱤᱛ ᱨᱚᱜᱷᱩᱱᱟᱛᱷ ᱢᱩᱨᱢᱩ ᱯᱷᱟᱫᱟᱨ ᱚᱯᱷ ᱚᱞᱪᱤᱠᱤ ᱚᱠᱚᱭ ᱪᱷᱟᱹᱴᱭᱟᱹᱨ ᱞᱮᱫᱮ ᱛᱟᱦᱮᱸ ᱠᱟᱱᱟ ᱟᱨ ᱛᱤᱥ? ᱛᱮᱞᱟ, ᱢᱟᱱᱚᱛᱟᱱ ᱡᱳᱛᱤ ᱵᱚᱥᱩ 17 ᱱᱚᱵᱷᱮᱢᱵᱚᱨ 1979 ᱥᱮᱨᱢᱟ ᱨᱮ᱾ ᱡᱷᱟᱲᱠᱷᱚᱸᱰ ᱯᱚᱱᱚᱛ ᱨᱮ ᱠᱳᱞᱦᱟᱱ ᱵᱤᱥᱥᱚᱵᱤᱫᱽᱫᱟᱞᱚᱭ ᱫᱚ ᱛᱤᱱᱟᱹᱜ ᱥᱟᱞ ᱨᱮ ᱛᱷᱟᱯᱚᱱ ᱟᱠᱟᱱᱟ? ᱛᱮᱞᱟ, 2008 ᱥᱟᱞ ᱨᱮ᱾ ᱵᱷᱟᱨᱚᱛ ᱨᱮᱭᱟᱜ ᱥᱚᱝᱵᱤᱫᱷᱟᱱ ᱨᱮᱱᱟᱜ ᱛᱤᱱᱟᱹᱜ ᱚᱱᱩᱪᱷᱮᱫ ᱨᱮ ᱨᱟᱥᱴᱨᱚᱯᱚᱛᱤᱭᱟᱜ ᱡᱟᱹᱛᱤ ᱦᱟᱹᱴᱤᱧ ᱨᱮᱭᱟᱜ ᱦᱚᱠ ᱢᱮᱱᱟᱜᱼᱟ? ᱛᱮᱞᱟ, ᱚᱱᱩᱪᱷᱮᱫ 342᱾ ᱨᱟᱸᱪᱤ ᱡᱮᱜᱮᱛ ᱵᱤᱨᱫᱟᱹᱜᱟᱲ ᱠᱷᱚᱱ ᱛᱤᱱᱟᱹᱜ ᱡᱚᱱᱚᱡᱟᱹᱛᱤᱭᱟᱜ ᱯᱟᱹᱨᱥᱤ ᱛᱮ ᱯᱟᱲᱦᱟᱣ ᱦᱩᱭᱩᱜ ᱠᱟᱱᱟ? ᱛᱮᱞᱟ, ᱟᱨᱮ ᱜᱚᱴᱟᱝ ᱯᱟᱹᱨᱥᱤ ᱛᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾